ᱥᱟᱱᱟᱢ ᱠᱚᱜᱮ ᱡᱚᱦᱟᱨ᱾ ᱟᱪᱪᱷᱟ, ᱞᱟᱹᱭ ᱯᱮ ᱥᱮ, ᱱᱚᱣᱟ ᱡᱟᱹᱯᱩᱫ ᱨᱮ ᱡᱚᱛᱚ ᱦᱚᱲ ᱚᱠᱟ ᱞᱮᱠᱟ ᱢᱮᱱᱟᱜ ᱯᱮᱭᱟ? ᱟᱞᱮ ᱫᱚ ᱮᱠᱫᱚᱢ ᱵᱷᱟᱜᱮ ᱵᱟᱹᱱᱩᱜ ᱞᱮᱭᱟ, ᱠᱟᱨᱚᱱ ᱱᱚᱣᱟ ᱡᱟᱹᱯᱩᱫ ᱨᱮ ᱨᱩᱢ ᱠᱷᱚᱱ ᱩᱰᱩᱠ ᱵᱟᱞᱮ ᱫᱟᱲᱮᱭᱟᱜ ᱠᱟᱱᱛᱮ ᱡᱚᱢᱟᱜ ᱠᱚ ᱪᱟᱵᱟ ᱟᱠᱟᱱ ᱛᱟᱞᱮᱭᱟ᱾ ᱛᱮᱦᱮᱧ ᱫᱚ ᱫᱟᱜ ᱫᱟᱜ ᱛᱮᱜᱮ ᱞᱮ ᱩᱰᱩᱠ ᱟᱠᱟᱱᱟ ᱫᱚᱠᱟᱱ ᱥᱮᱫ᱾ ᱟᱥᱚᱞᱮ ᱡᱚᱛᱚ ᱦᱚᱲ ᱜᱮ ᱞᱩᱪᱤ ᱡᱚᱢ ᱥᱟᱱᱟᱭᱮᱫ ᱞᱮᱭᱟ, ᱚᱱᱟ ᱨᱮᱭᱟᱜ ᱥᱚᱨᱚᱧᱡᱟᱢ ᱥᱟᱶᱛᱮ ᱥᱚᱵᱽᱡᱤ, ᱵᱩᱞᱩᱝ, ᱥᱩᱱᱩᱢ ᱦᱟᱛᱟᱣ ᱞᱟᱹᱜᱤᱫ ᱜᱮ ᱫᱚᱠᱟᱱ ᱥᱮᱫ ᱞᱮ ᱢᱚᱦᱰᱟᱣ ᱟᱠᱟᱱᱟ᱾ ᱟᱹᱰᱤ ᱠᱷᱚᱱᱟᱜ ᱫᱟᱜ ᱛᱷᱤᱨᱚᱜ ᱞᱮ ᱛᱟᱺᱜᱤ ᱟᱠᱟᱫ ᱛᱟᱦᱮᱸᱫ, ᱢᱮᱱᱠᱷᱟᱱ ᱵᱟᱝ ᱛᱷᱤᱨ ᱠᱟᱛᱮ ᱱᱟᱥᱮ ᱠᱚᱢ ᱠᱮᱫ ᱛᱮ ᱫᱚᱠᱟᱱ ᱞᱮ ᱦᱮᱡ ᱫᱟᱲᱮᱭᱟᱫᱟ᱾ ᱛᱮᱦᱮᱧ ᱫᱚ ᱛᱚᱵᱩ ᱠᱚᱢ ᱜᱮ ᱫᱟᱜ ᱠᱟᱫᱟ᱾ ᱦᱚᱞᱟ ᱫᱚ ᱱᱚᱣᱟ ᱨᱟᱥᱛᱟ ᱠᱚ ᱰᱨᱮᱱ ᱫᱟᱜ ᱛᱮ ᱯᱮᱨᱮᱡ ᱟᱠᱟᱱ ᱛᱟᱦᱮᱸ ᱠᱟᱱᱟ᱾ ᱟᱞᱮ ᱢᱮᱥ ᱠᱷᱚᱱ 2 ᱢᱤᱱᱤᱴ ᱛᱟᱲᱟᱢ ᱟᱠᱟᱫ ᱥᱮ ᱫᱚᱠᱟᱱ᱾ ᱱᱚᱜᱼᱚᱭ ᱢᱚᱭᱫᱟ, ᱥᱩᱱᱩᱢ ᱟᱨ ᱟᱹᱞᱤᱧ ᱞᱟᱹᱜᱤᱫ ᱡᱚᱢᱟᱜ ᱠᱚ ᱦᱟᱛᱟᱣ ᱠᱟᱛᱮ ᱚᱲᱟᱜ ᱞᱮ ᱨᱩᱣᱟᱹᱲ ᱠᱟᱱᱟ᱾ ᱛᱮᱦᱮᱧᱟᱜ ᱯᱩᱨᱟᱹ ᱵᱷᱤᱰᱤᱭᱳ ᱨᱮᱱᱟᱜ ᱠᱞᱤᱯᱥ ᱜᱮ ᱢᱟᱭ ᱛᱩᱞᱟᱹᱣ ᱠᱟᱫᱟ᱾ ᱤᱧ ᱫᱚ ᱠᱳᱱᱳ ᱛᱩᱞᱟᱹᱣ ᱨᱮᱱᱟᱜ ᱪᱟᱱᱥ ᱜᱮ ᱵᱟᱭ ᱮᱢ ᱟᱠᱟᱫᱤᱧᱟ ᱥᱚᱛᱛᱤ᱾ ᱟᱨ ᱦᱮᱸ, ᱢᱟ ᱢᱟᱱᱮ ᱢᱟᱥᱤ ᱟᱨᱠᱤ᱾ Finally, we are coming the room. ᱡᱤᱨᱤ ᱫᱚ ᱨᱩᱢ ᱨᱮ ᱛᱟᱦᱮᱸ ᱠᱟᱱᱛᱮ ᱦᱚᱸᱜᱼᱚᱭ ᱩᱛᱩ ᱞᱟᱹᱜᱤᱫ ᱟᱹᱞᱩ ᱠᱚ ᱯᱮᱸᱭᱟᱡᱽ ᱠᱚᱭ ᱜᱮᱫ ᱫᱚᱦᱚ ᱟᱠᱟᱫᱟ᱾ ᱟᱨ ᱦᱚᱸᱜᱼᱚᱭ ᱡᱟᱦᱟᱸ ᱵᱟᱦᱟ ᱯᱮ ᱧᱮᱞ ᱮᱫᱟ, ᱱᱚᱣᱟ ᱫᱚ ᱠᱩᱢᱵᱽᱲᱳ ᱟᱹᱜᱩ ᱵᱟᱦᱟ ᱠᱟᱱ ᱛᱟᱞᱮᱭᱟ᱾ ᱛᱚ ᱪᱚᱞᱚ, ᱛᱮᱦᱮᱧᱟᱜ ᱢᱤᱱᱤ ᱵᱷᱞᱚᱜ ᱫᱚ ᱱᱚᱰᱮ ᱦᱟᱹᱵᱤᱡ ᱜᱮ᱾ ᱟᱯᱮ ᱫᱚ ᱧᱮᱞ ᱠᱟᱛᱮ ᱛᱟᱦᱮᱱ ᱯᱮ ᱱᱚᱣᱟ ᱨᱮᱱᱟᱜ ᱫᱚᱥᱟᱨ ᱯᱟᱨᱴ, ᱪᱮᱫ ᱞᱮᱠᱟ ᱵᱮᱞᱱᱟ ᱪᱷᱟᱲᱟ ᱞᱩᱪᱤ ᱞᱮ ᱡᱩᱛ ᱮᱫᱟ᱾ ᱴᱟᱴᱟ!